ᱡᱟᱞᱟ, ᱡᱟᱞᱟ᱾ ᱢᱮᱱᱟ, ᱚᱠᱟᱨᱮᱢ ᱯᱟᱱᱛᱮᱭᱮᱭᱟ ᱱᱩᱭ ᱢᱮᱨᱚᱢ ᱫᱚ ᱢᱟᱥᱮ? ᱱᱩᱭ ᱵᱩᱰᱷᱤ ᱮᱸᱜᱟ ᱢᱟᱥᱮ, ᱚᱠᱟ ᱥᱮᱫ ᱮ ᱪᱟᱞᱟᱣ ᱮᱱᱟ? ᱮᱱᱟᱝ ᱠᱷᱚᱱᱤᱧ ᱯᱟᱱᱛᱮᱭᱮ ᱠᱟᱱᱟ, ᱚᱱᱟ ᱵᱟᱹᱫᱽ ᱠᱚ ᱥᱮᱱ ᱜᱚᱴᱟᱧ ᱩᱭᱩᱝ ᱠᱮᱫᱮᱭᱟ, ᱧᱮᱞ ᱧᱟᱢ ᱜᱮ ᱵᱟᱹᱧ ᱧᱮᱞ ᱧᱟᱢ ᱞᱮᱫᱮᱭᱟ᱾ ᱚᱠᱟ ᱥᱮᱫ ᱮ ᱪᱟᱞᱟᱣ ᱮᱱᱟ ᱢᱟᱥᱮ? ᱵᱮᱲᱟ ᱦᱚᱸᱭ ᱦᱟᱹᱥᱩᱨ ᱦᱤᱡᱩᱜ ᱠᱟᱱᱟ, ᱟᱨ ᱚᱠᱟᱨᱮᱢ ᱯᱟᱱᱛᱮᱭᱮᱭᱟ ᱱᱩᱭ ᱫᱚ ᱢᱟᱥᱮ? ᱦᱟᱯᱮ, ᱚᱱᱟ ᱢᱟᱲᱟᱝ ᱥᱮᱱ ᱟᱨᱦᱚᱸᱧ ᱪᱟᱞᱟᱣ ᱞᱮᱱ ᱜᱮ᱾ ᱦᱤᱞᱤ, ᱦᱤᱞᱤ᱾ ᱪᱮᱫ ᱪᱤᱠᱟᱹᱭᱮᱱᱟ? ᱦᱤᱞᱤ, ᱦᱮᱸ? ᱵᱚᱛᱚᱨ ᱦᱚᱪᱚ ᱠᱤᱫᱤᱧᱟ᱾ ᱵᱚᱛᱚᱨ ᱱᱟ? ᱟᱨ ᱯᱟᱪᱷᱮ ᱛᱟ? ᱦᱟᱯᱮ, ᱦᱟᱯᱮ, ᱟᱪᱪᱷᱟ, ᱢᱟᱪᱷᱟ᱾ ᱪᱚᱢᱠᱟᱣ ᱦᱚᱪᱚᱧ ᱠᱟᱱ ᱫᱚᱢ, ᱦᱮᱸ? ᱦᱟᱯᱮ᱾ ᱚᱱᱠᱟ ᱠᱚ ᱟᱪᱪᱷᱟ ᱢᱟ᱾ ᱦᱟᱯᱮ, ᱦᱤᱞᱤ, ᱠᱟᱹᱴᱤᱡ ᱢᱟᱸᱫᱟᱜ ᱧᱟᱢ ᱠᱟᱫᱤᱧᱟ, ᱵᱩᱡᱷᱟᱹᱣ? ᱢᱟᱸᱫᱟ? ᱟᱹᱰᱤ ᱡᱳᱨᱤᱧ ᱟᱹᱪᱷᱤᱢᱮᱜᱼᱟ, ᱵᱩᱡᱷᱟᱹᱣ? ᱮ ᱵᱟᱯ ᱨᱮ᱾ ᱥᱩᱠ ᱛᱮ ᱟᱹᱪᱷᱤᱢ ᱦᱚᱪᱚᱧ ᱢᱮ, ᱛᱟᱯᱚᱨᱮ ᱦᱟᱸᱜ ᱠᱟᱛᱷᱟᱧ ᱞᱟᱹᱭᱟᱢᱟ, ᱢᱤᱫᱴᱟᱝ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱠᱷᱚᱵᱚᱨ? ᱞᱟᱹᱭ ᱢᱮ, ᱞᱟᱹᱭ ᱢᱮ᱾ ᱦᱮᱸ, ᱞᱟᱹᱭᱟᱢ ᱠᱟᱹᱱᱟᱹᱧ᱾ ᱞᱟᱹᱭ ᱢᱮ᱾ ᱦᱮᱭ! ᱠᱷᱚᱵᱚᱨ ᱞᱟᱹᱭ ᱢᱮ, ᱠᱷᱚᱵᱚᱨ᱾ ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱠᱷᱚᱵᱚᱨ ᱫᱚ ᱦᱩᱭᱩᱜ ᱠᱟᱱᱟ, ᱵᱩᱡᱷᱟᱹᱣ ᱥᱮ, ᱦᱤᱞᱤ, ᱦᱮᱸ? ᱪᱮᱫ ᱠᱷᱚᱵᱚᱨ? ᱟᱯᱮ ᱚᱲᱟᱜ, ᱦᱮᱸ? ᱟᱞᱮ ᱚᱲᱟᱜ? ᱟᱯᱮ ᱚᱲᱟᱜ? ᱦᱮᱸ᱾ ᱦᱮᱭ! ᱞᱩᱛᱩᱨ ᱠᱚ ᱛᱩᱸᱜᱮᱫ ᱪᱟᱵᱟᱭ ᱛᱟᱢᱟ ᱱᱩᱭ ᱠᱟᱠᱲᱟ ᱫᱚ᱾ ᱟᱢ ᱞᱟᱹᱭ ᱢᱮ, ᱪᱮᱫ ᱟᱞᱮᱭᱟᱜ ᱠᱷᱚᱵᱚᱨ? ᱪᱮᱫ ᱦᱮᱸ, ᱦᱮᱸ, ᱞᱟᱹᱭᱟᱢ ᱠᱟᱹᱱᱟᱹᱧ, ᱟᱯᱮ ᱚᱲᱟᱜ, ᱦᱮᱸ᱾ ᱦᱮᱸ᱾ ᱟᱞᱮ ᱚᱲᱟᱜ? ᱮᱱᱟ ᱟᱢ ᱞᱟᱹᱭᱟ ᱥᱮ ᱟᱨ ᱚᱠᱟᱛᱮᱢ ᱦᱮᱡ ᱠᱟᱱᱟ, ᱞᱟᱹᱭ ᱢᱮ᱾ ᱵᱟᱝ, ᱤᱧ ᱞᱟᱹᱭᱟᱢ ᱠᱟᱱᱟ᱾ ᱦᱮᱸ᱾ ᱵᱩᱡᱷᱟᱹᱣ? ᱦᱮᱸ᱾ ᱦᱤᱞᱤ, ᱦᱮᱸ? ᱦᱮᱸ᱾ ᱟᱯᱮ ᱚᱲᱟᱜ, ᱦᱮᱸ? ᱦᱮᱸ᱾ ᱟᱞᱮ ᱚᱲᱟᱜ ᱪᱤᱠᱟᱹᱭᱮᱱᱟ? ᱚᱠᱟ ᱯᱮᱲᱟ ᱠᱚ ᱦᱮᱡ ᱠᱟᱜ ᱦᱟᱯᱮ, ᱦᱟᱯᱮ, ᱯᱮᱲᱟ ᱫᱚ ᱵᱟᱝᱟ᱾ ᱛᱚᱵᱮ? ᱦᱟᱯᱮ, ᱟᱢ ᱢᱟᱲᱟᱝ ᱞᱟᱹᱭ ᱢᱮ, ᱱᱚᱛᱮ ᱚᱠᱟ ᱥᱮᱱᱮᱢ ᱦᱮᱡ ᱟᱠᱟᱱᱟ? ᱱᱚᱛᱮ, ᱦᱮᱸ? ᱟᱞᱮ ᱵᱩᱰᱷᱤ ᱮᱸᱜᱟᱭ ᱟᱫ ᱟᱠᱟᱱᱟ ᱯᱟᱨᱟ, ᱩᱱᱤᱧ ᱯᱟᱱᱛᱮᱭᱮ ᱠᱟᱱᱟ᱾ ᱟᱪᱪᱷᱟ, ᱟᱪᱪᱷᱟ, ᱟᱪᱪᱷᱟ᱾ ᱟᱯᱮ ᱵᱩᱰᱷᱤ ᱮᱸᱜᱟᱭ ᱟᱫ ᱟᱠᱟᱱᱟ? ᱦᱳᱭ, ᱱᱟᱯᱟᱭ᱾ ᱚᱱᱮ ᱥᱤᱢ ᱮᱸᱜᱟ ᱛᱚ? ᱥᱤᱢ ᱮᱸᱜᱟ ᱫᱚ ᱵᱟᱝᱟ᱾ ᱟᱫᱚ? ᱢᱮᱨᱚᱢ ᱮᱸᱜᱟ᱾ ᱢᱮᱨᱚᱢ ᱮᱸᱜᱟ ᱫᱚ? ᱚᱲᱟᱜ ᱱᱤᱛ ᱫᱷᱟᱹᱨᱤᱡ ᱵᱟᱭ ᱪᱟᱞᱟᱣ ᱠᱟᱱᱟ, ᱢᱮᱱᱠᱷᱟᱱ ᱚᱱᱟᱛᱮ ᱜᱚᱴᱟ ᱵᱟᱹᱫᱤᱧ ᱯᱟᱱᱛᱮ ᱢᱮᱨᱚᱢ ᱮᱸᱜᱟ ᱵᱟ? ᱤᱧ ᱞᱟᱹᱭ ᱪᱮᱫ ᱥᱤᱢ ᱮᱸᱜᱟ, ᱟᱯᱮ ᱵᱩᱰᱷᱤ ᱥᱤᱢ ᱮᱸᱜᱟ᱾ ᱵᱩᱰᱷᱤ ᱥᱤᱢ ᱮᱸᱜᱟ ᱠᱚᱫᱚ ᱢᱮᱨᱚᱢ ᱮᱸᱜᱟ᱾ ᱦᱳᱭ, ᱱᱟᱯᱟᱭ ᱜᱮ, ᱦᱳᱭ, ᱱᱟᱯᱟᱭ ᱜᱮ᱾ ᱟᱢ ᱞᱟᱹᱭ ᱢᱮ ᱪᱮᱫ, ᱞᱟᱹᱭᱟᱢ ᱠᱟᱹᱱᱟᱹᱧ, ᱦᱮᱸ᱾ ᱚᱠᱟ ᱠᱚ ᱥᱮᱱ ᱟᱫᱚᱜ ᱛᱤᱧᱟ ᱯᱟᱪᱮ? ᱟᱯᱮ ᱚᱲᱟᱜ, ᱦᱮᱸ᱾ ᱦᱮᱸ᱾ ᱮᱱᱟᱝ ᱠᱷᱚᱱ, ᱦᱮᱸ᱾ ᱮᱱᱟᱝ ᱠᱷᱚᱱ᱾ ᱮᱱᱟᱝ ᱠᱷᱚᱱ᱾ ᱫᱚ ᱜᱚᱴᱟᱧ ᱯᱟᱱᱛᱮ ᱢᱮᱭᱟ, ᱟᱯᱮ ᱚᱲᱟᱜ ᱨᱮᱢᱟ ᱦᱚᱲ ᱵᱟᱹᱱᱩᱜ ᱠᱚᱣᱟ᱾ ᱚ ᱦᱚᱸ᱾ ᱵᱩᱡᱷᱟᱹᱣ? ᱟᱢ ᱫᱟᱫᱟ ᱦᱚᱸ ᱠᱟᱹᱢᱤ ᱪᱟᱞᱟᱣ ᱟᱠᱟᱱᱟ᱾ ᱩᱱᱤ ᱦᱚᱸ ᱠᱟᱹᱢᱤ ᱪᱟᱞᱟᱣ ᱟᱠᱟᱱᱟ᱾ ᱚᱱᱟ ᱠᱷᱟᱹᱛᱤᱨ ᱵᱟᱹᱱᱩᱜ ᱠᱚ ᱠᱷᱟᱹᱛᱤᱨ ᱟᱫᱚᱧ ᱯᱟᱱᱛᱮᱭᱮᱫ ᱢᱮᱭᱟ ᱮᱱᱟᱝ ᱠᱷᱚᱡ ᱵᱩᱡᱷᱟᱹᱣ᱾ ᱟᱨᱮᱢ ᱞᱟᱹᱭᱟ ᱛᱚᱵᱮ ᱛᱚᱧ ᱟᱸᱡᱚᱢᱟ᱾ ᱧᱟᱢ ᱜᱮ ᱵᱟᱹᱧ ᱧᱟᱢ ᱫᱟᱲᱮᱭᱟᱢ ᱠᱟᱱᱟ᱾ ᱦᱳᱭ, ᱠᱟᱛᱷᱟ ᱫᱚ ᱦᱩᱭᱩᱜ ᱠᱟᱱᱟ, ᱦᱮᱸ᱾ ᱠᱟᱛᱷᱟ ᱫᱚ ᱦᱩᱭᱩᱜ ᱠᱟᱱᱟ, ᱪᱮᱫ ᱤᱧ ᱞᱟᱹᱭᱟ, ᱮᱱᱟᱝ ᱠᱷᱚᱱ 1 ᱜᱷᱚᱱᱴᱟ ᱜᱟᱱ ᱦᱩᱭᱱᱟ, ᱟᱯᱮ ᱚᱲᱟᱜ ᱵᱩᱡᱷᱟᱹᱣ᱾ ᱦᱟᱨᱮ, ᱦᱟᱨᱮ, ᱚᱱᱟ ᱞᱩᱛᱩᱨ ᱠᱟᱱᱟ, ᱪᱮᱫ ᱛᱮᱯᱮᱫ ᱪᱟᱵᱟᱭ ᱛᱟᱢᱟ ᱱᱩᱭ ᱠᱟᱠᱲᱟ ᱫᱚ᱾ ᱦᱟᱯᱮ, ᱦᱟᱯᱮ, ᱥᱚᱠᱛᱚ ᱠᱚ ᱦᱚᱪᱚᱧ ᱢᱮ᱾ ᱟᱢᱮᱢ ᱠᱷᱩᱜᱟ ᱥᱮ ᱤᱧᱮᱢ ᱞᱟᱹᱭᱟᱹᱧᱟ? ᱵᱟᱠᱷᱟᱱ ᱤᱧ ᱪᱟᱞᱟᱜ ᱠᱟᱱᱟ ᱢᱮᱨᱚᱢ ᱯᱟᱱᱛᱮ᱾ ᱦᱟᱯᱮ, ᱦᱤᱞᱤ, ᱦᱟᱯᱮ᱾ ᱦᱤᱞᱤ, ᱟᱯᱮ ᱚᱲᱟᱜ, ᱦᱮᱸ, ᱟᱞᱮ ᱚᱲᱟᱜ᱾ 1 ᱜᱷᱚᱱᱴᱟ ᱦᱩᱭᱱᱟ᱾ ᱦᱮᱸ᱾ ᱚᱠᱚᱭ ᱛᱟᱨᱮ ᱟᱛᱟᱨ ᱠᱟᱣᱟᱜᱼᱟᱭ, ᱚᱲᱟᱜ ᱵᱩᱥᱩᱵ ᱥᱟᱹᱲᱤᱢ ᱠᱚᱢᱟ ᱞᱚ ᱛᱚᱨᱚᱡ ᱪᱟᱵᱟᱭᱮᱱᱟ᱾ ᱦᱟᱭ ᱨᱮ, ᱪᱚᱴ ᱪᱟᱸᱫᱚ, ᱱᱚᱣᱟ ᱠᱟᱛᱷᱟ ᱜᱮ ᱮᱱᱟᱝ ᱠᱷᱚᱱ ᱫᱚ ᱵᱟᱢ ᱞᱟᱹᱭ ᱫᱟᱲᱮᱭᱟᱹᱧ ᱠᱟᱱᱟ᱾ ᱦᱟᱭ ᱨᱮ, ᱦᱟᱭ ᱨᱮ, ᱚᱠᱚᱭ ᱡᱷᱟᱞ ᱪᱟᱵᱟ ᱫᱚ ᱟᱛᱟᱨᱟᱜ ᱛᱤᱧᱟ ᱚᱲᱟᱜ ᱫᱚ? ᱮᱱᱟᱝ ᱠᱷᱚᱱ ᱟᱹᱪᱷᱤ ᱢᱮ, ᱟᱹᱪᱷᱤ ᱢᱮ ᱱᱚᱰᱮ᱾ ᱟᱹᱪᱷᱤ᱾ ᱦᱮᱸ, ᱟᱞᱮ ᱚᱲᱟᱜ ᱠᱚᱫᱚ ᱞᱚ ᱪᱟᱵᱟᱭᱮᱱᱟ ᱥᱮ ᱪᱮᱫ? ᱮᱱᱟ ᱢᱮᱨᱚᱢ ᱠᱚᱫᱚ ᱵᱟᱹᱧ ᱯᱟᱱᱛᱮᱭᱟ, ᱦᱟᱯᱮ ᱢᱟᱲᱟᱝ ᱚᱲᱟᱜ ᱤᱧ ᱫᱟᱹᱲ ᱞᱮᱜᱮ᱾ ᱦᱮᱸ, ᱫᱟᱹᱲ ᱠᱮᱜᱼᱟᱭ ᱦᱤᱞᱤ᱾ ᱦᱟᱯᱮ, ᱦᱟᱯᱮ᱾ ᱥᱮᱸᱜᱮᱞ ᱢᱟ ᱟᱹᱰᱤ ᱡᱳᱨ ᱡᱩᱞᱩᱜ ᱠᱟᱱᱟ, ᱟᱹᱲᱩ ᱛᱟᱱᱟᱜ ᱤᱧ ᱨᱟᱯᱟᱜ ᱡᱚᱝᱟᱜ ᱤᱧ ᱪᱟᱞᱟᱣ ᱞᱮᱱ ᱜᱮ᱾ ᱦᱟᱭ ᱨᱮ, ᱦᱟᱭ ᱨᱮ, ᱵᱟᱪᱷᱟ ᱨᱮ᱾ ᱚᱠᱚᱭ ᱡᱟᱞ ᱪᱟᱴᱟᱜ ᱛᱟᱨ ᱚᱲᱟᱜ ᱢᱟᱭᱟ ᱛᱟᱨᱟᱜ ᱛᱤᱧ ᱫᱚᱨᱮ᱾ ᱦᱟᱭ ᱨᱮ, ᱦᱟᱭ ᱨᱮ, ᱪᱚᱴ ᱪᱟᱸᱫᱚ᱾ ᱦᱟᱭ ᱨᱮ, ᱵᱟᱪᱷᱟ ᱨᱮ᱾ Oh no! ᱡᱟᱦᱟᱸᱭ ᱜᱮ ᱚᱲᱟᱜ ᱮ ᱟᱛᱟᱨ ᱠᱟᱜ ᱛᱤᱧᱟ, ᱵᱟᱭ ᱜᱩᱡᱩᱜ ᱠᱟᱱ ᱫᱚ᱾ ᱰᱤᱡᱮ, ᱰᱤᱡᱮ, ᱥᱩᱠᱨᱤ ᱜᱩᱸᱰᱩᱡ ᱰᱤᱡᱮ᱾ ᱦᱟᱭ ᱨᱮ, ᱵᱟᱪᱷᱟ ᱨᱮ᱾ ᱚᱠᱚᱭ ᱚᱲᱟᱜ ᱮ ᱟᱛᱟᱨ ᱠᱟᱜ ᱛᱤᱧᱟ, ᱵᱟᱭ ᱛᱩᱢᱩᱫ ᱜᱩᱡᱩᱜ ᱠᱟᱱ ᱫᱚ᱾ ᱰᱤᱡᱮ, ᱰᱤᱡᱮ, ᱥᱩᱠᱨᱤ ᱜᱩᱸᱰᱩᱡ ᱰᱤᱡᱮ, ᱰᱤᱡᱮ᱾ ᱦᱟᱭ ᱨᱮ, ᱵᱟᱪᱷᱟ ᱨᱮ᱾ ᱡᱟᱞ ᱪᱟᱴᱟ ᱢᱚᱨᱚᱱ ᱠᱤᱭᱟᱹ, ᱚᱠᱚᱭ ᱚᱲᱟᱜ ᱟᱛᱟᱨᱟᱜ ᱛᱤᱧᱟ, ᱵᱟᱭ ᱜᱩᱡᱩᱜ ᱠᱟᱱ ᱫᱚ᱾ ᱰᱤᱡᱮ, ᱰᱤᱡᱮ, ᱥᱩᱠᱨᱤ ᱜᱩᱸᱰᱩᱡ ᱰᱤᱡᱮ, ᱰᱤᱡᱮ, ᱰᱤᱡᱮ᱾ ᱦᱤᱞᱤ, ᱦᱤᱞᱤ᱾ ᱦᱤᱞᱤ, ᱛᱷᱤᱨᱚᱜ ᱢᱮ᱾ ᱦᱟᱯᱮ, ᱟᱢᱟᱜ ᱰᱤᱡᱮ ᱟᱸᱡᱚᱢ ᱛᱮ ᱱᱚᱰᱮᱧ ᱛᱩᱢᱵᱩᱫ ᱮᱱᱟ ᱤᱧ᱾ ᱦᱟᱯᱮ, ᱛᱷᱤᱨᱚᱜ ᱢᱮ, ᱛᱷᱤᱨᱚᱜ ᱢᱮ᱾ ᱪᱮᱫ? ᱪᱮᱫ ᱤᱧ ᱞᱟᱹᱭᱟ ᱵᱟ ᱠᱟᱠᱲᱟ? ᱦᱮᱸ᱾ ᱮ ᱵᱚᱠᱟ ᱪᱚᱛᱚᱫ ᱠᱟᱠᱲᱟ᱾ ᱦᱮᱸ᱾ ᱢᱟᱲᱟᱝ ᱨᱮᱦᱚᱸ ᱵᱟᱢ ᱞᱟᱹᱭᱟᱫᱤᱧᱟ ᱚᱲᱟᱜ ᱠᱚ ᱟᱛᱟᱨ ᱟᱠᱟᱫ ᱛᱤᱧᱟ ᱢᱮᱱᱛᱮ᱾ ᱧᱮᱞ ᱢᱮ, ᱧᱮᱞ ᱢᱮ ᱦᱤᱞᱤ᱾ ᱤᱧ ᱫᱚ ᱡᱷᱚᱛᱚ ᱦᱚᱲ ᱠᱚ ᱵᱟᱰᱟᱭᱟ, ᱤᱧ ᱫᱚ ᱵᱚᱠᱟ ᱠᱟᱠᱲᱟ, ᱵᱩᱡᱷᱟᱹᱣ? ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱤᱧ ᱫᱚ ᱵᱚᱠᱟ ᱠᱟᱠᱲᱟ, ᱦᱮᱸ? ᱡᱷᱚᱛᱚ ᱦᱚᱲ ᱠᱚ ᱵᱟᱰᱟᱭᱟ ᱵᱚᱠᱟ ᱠᱟᱠᱲᱟ᱾ ᱟᱫᱚ ᱠᱟᱠᱲᱟ ᱫᱚ ᱪᱮᱫ ᱮ ᱧᱮᱞᱟᱭ, ᱚᱱᱟ ᱜᱮ ᱞᱟᱹᱭᱟᱭ᱾ ᱱᱚᱝᱠᱟ ᱦᱩᱭ ᱫᱟᱲᱮᱭᱟᱜᱼᱟ, ᱛᱟᱭᱚᱢ ᱛᱮ ᱞᱟᱹᱭᱟᱭ, ᱢᱮᱱᱠᱷᱟᱱ ᱥᱟᱹᱨᱤᱭᱟᱜ ᱜᱮ ᱞᱟᱹᱭᱟᱭ᱾ ᱟᱢ ᱢᱟᱢ ᱰᱚᱵᱚᱜ ᱜᱮ, ᱰᱚᱵᱚᱜ ᱠᱟᱠᱲᱟ ᱪᱚᱛᱚᱫ ᱫᱚ᱾ ᱟᱫᱚ ᱰᱚᱵᱚᱜ ᱜᱮ ᱤᱧ, ᱟᱫᱚ ᱟᱹᱪᱷᱤᱢ ᱛᱟᱞᱟ ᱨᱮ ᱦᱮᱡ ᱮᱱ ᱫᱚᱧ ᱪᱤᱠᱟᱹᱭᱟ ᱦᱤᱞᱤ ᱢᱟᱥᱮ? ᱪᱟ, ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱣᱟ ᱰᱤᱡᱮ, ᱢᱮᱨᱚᱢ ᱤᱡ ᱰᱤᱡᱮ, ᱥᱩᱠᱨᱤ ᱜᱩᱸᱰᱩᱡ ᱰᱤᱡᱮ ᱫᱚ ᱪᱮᱫ ᱠᱷᱟᱹᱛᱤᱨᱮᱢ ᱢᱮᱱᱮᱫᱼᱟ? ᱚᱱᱟ ᱫᱚ ᱚᱠᱚᱭ ᱟᱛᱟᱨ ᱠᱟᱜ ᱛᱤᱧᱟ, ᱩᱱᱤᱧ ᱨᱚᱦᱮᱫ ᱠᱟᱱᱟ᱾ ᱚᱦᱚ, ᱚᱱᱠᱟ ᱵᱟ? ᱟᱨ ᱵᱟ ᱪᱮᱛᱟ? ᱚᱱᱠᱟ ᱨᱟᱹᱜᱤ ᱠᱟᱛᱮᱢ ᱮᱜᱮᱨ ᱠᱟᱱᱟᱢ ᱵᱟ? ᱟᱹᱰᱤ ᱡᱳᱨᱤᱧ ᱨᱟᱹᱜᱤ ᱪᱟᱵᱟ ᱟᱠᱟᱱᱟ ᱠᱟᱠᱲᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱤᱧ ᱛᱮᱫ ᱵᱟᱢ ᱮᱜᱮᱨ ᱠᱟᱫᱤᱧᱟ, ᱱᱟᱯᱟᱭ ᱟᱠᱟᱱᱟ᱾ ᱟᱪᱪᱷᱟ ᱦᱤᱞᱤ, ᱱᱚᱰᱮ ᱫᱚᱨᱠᱟᱨ ᱟᱹᱜᱩ ᱠᱟᱛᱮ ᱤᱧ ᱦᱮᱡ ᱞᱮᱱᱟ᱾ ᱫᱚᱨᱠᱟᱨ? ᱦᱳᱭ᱾ ᱪᱮᱫ ᱫᱚᱨᱠᱟᱨ? ᱤᱥᱤᱱᱮᱢ ᱛᱤᱧᱟ ᱥᱮ? ᱤᱥᱤᱱᱮᱱ ᱛᱟᱢᱟ? ᱦᱮᱸ? ᱪᱮᱫ? ᱚᱱᱟ, ᱚᱱᱟ᱾ ᱪᱮᱫ ᱚᱱᱟ? ᱚᱠᱟᱨᱮ ᱤᱥᱤᱱᱮᱱ ᱛᱟᱢᱟ? ᱩᱠᱩᱨᱤᱡ? ᱚᱸᱰᱮ ᱫᱚ ᱵᱟᱝᱟ ᱦᱤᱞᱤ᱾ ᱛᱚᱵᱮ? ᱚᱸᱰᱮ ᱟᱯᱮ ᱚᱲᱟᱜ ᱚᱱᱮ ᱡᱮ ᱞᱚᱜ ᱠᱟᱱ ᱫᱚ᱾ ᱦᱮᱸ᱾ ᱚᱸᱰᱮ ᱞᱚ ᱴᱷᱮᱡ ᱤᱧ ᱵᱟᱨᱭᱟ ᱟᱹᱲᱩᱧ ᱛᱚᱯᱟ ᱦᱚᱴᱚ ᱞᱮᱜᱼᱟ᱾ ᱟᱹᱲᱩᱢ ᱛᱚᱯᱟ ᱦᱚᱴᱚ ᱞᱮᱜᱼᱟ? ᱦᱳᱭ, ᱟᱫᱚ ᱫᱟᱠᱟ ᱡᱚᱢᱤᱧ ᱫᱩᱲᱩᱵ ᱞᱮᱱᱟ, ᱤᱱᱟᱹ ᱚᱠᱛᱚ ᱨᱮ ᱞᱚᱭᱮᱱ ᱛᱟᱯᱮᱭᱟ ᱚᱲᱟᱜ᱾ ᱟᱫᱚ ᱵᱟᱨᱭᱟ ᱟᱹᱲᱩ ᱛᱚᱯᱟ ᱦᱚᱴᱚ ᱠᱟᱛᱮᱫ ᱟᱫᱚ ᱚᱸᱰᱮᱧ ᱦᱚᱨᱦᱚ ᱞᱮᱜᱼᱟ᱾ ᱢᱚᱨᱚᱱ ᱴᱷᱤᱭᱟᱹ ᱠᱟᱠᱲᱟ ᱫᱚ, ᱦᱮᱸ, ᱵᱟᱢ ᱢᱚᱨᱚᱱᱚᱜ ᱠᱟᱱᱟ? ᱚᱱᱟ ᱟᱞᱮ ᱚᱱᱟ ᱞᱚ ᱚᱲᱟᱜ ᱨᱮᱜᱮ ᱵᱟᱢ ᱞᱚ ᱛᱚᱨᱚᱡ ᱞᱮᱱ ᱫᱚ ᱴᱷᱤᱠᱟᱹ ᱡᱚᱝᱟᱜ ᱠᱮᱭᱟ᱾ ᱦᱟᱸᱰᱮ ᱵᱟᱭ ᱴᱷᱤᱠᱟᱹ ᱫᱟᱲᱮᱭᱟᱜ ᱠᱟᱱᱟ, ᱚᱱᱟ ᱚᱲᱟᱜ ᱦᱚᱲ ᱦᱚᱦᱚ ᱠᱟᱛᱮ ᱚᱲᱟᱜ ᱮᱢ ᱵᱟᱧᱪᱟᱣ ᱛᱤᱧᱟ ᱥᱮ ᱟᱢ ᱫᱚ ᱟᱹᱲᱩᱢ ᱛᱚᱯᱟᱭᱟ? ᱦᱮᱸ? ᱟᱫᱚ ᱫᱟᱠᱟᱧ ᱡᱚᱢᱮᱫ ᱛᱟᱦᱮᱸᱫ ᱫᱚ, ᱚᱱᱟ ᱠᱷᱟᱹᱛᱤᱨ ᱩᱛᱩ ᱵᱟᱝ ᱛᱟᱦᱮᱸ ᱠᱟᱱᱛᱮ ᱟᱹᱲᱩᱧ ᱛᱚᱯᱟ ᱠᱮᱜᱼᱟ᱾ ᱦᱮᱛᱤᱭᱟ, ᱮᱭᱟᱢ ᱠᱚᱭᱤᱧ ᱞᱮᱠᱷᱟᱱ ᱫᱚᱧ ᱮᱢᱟᱢ ᱠᱮᱭᱟ᱾ ᱪᱮᱫᱟᱜ ᱵᱟᱢ ᱵᱟᱧᱪᱟᱣ ᱞᱮᱫ ᱛᱤᱧᱟ ᱚᱲᱟᱜ, ᱦᱮᱸ? ᱵᱟᱢ ᱵᱟᱧᱪᱟᱣ ᱞᱮᱫ ᱛᱤᱧᱟ ᱪᱮᱫᱟᱜ? ᱵᱟᱢ ᱵᱟᱧᱪᱟᱣ ᱞᱮᱫ ᱛᱤᱧᱟ ᱪᱮᱫᱟᱜ, ᱦᱮᱸ? ᱚᱠᱟ ᱞᱮᱠᱟᱢ ᱵᱷᱟᱹᱵᱤ ᱠᱟᱫᱤᱧᱟ? ᱱᱚᱰᱮᱢ ᱦᱮᱡ ᱟᱠᱟᱱᱟ, ᱟᱫᱚᱢ ᱞᱟᱹᱭᱟᱹᱧ ᱠᱟᱱᱟ᱾ ᱛᱚᱯᱟ ᱞᱮᱜᱼᱟ᱾ ᱟᱫᱚ ᱚᱸᱰᱮᱧ ᱜᱷᱟᱱᱴᱟ ᱵᱟᱲᱟ ᱠᱮᱜᱼᱟ, ᱵᱟᱹᱧ ᱧᱟᱢ ᱞᱮᱜᱼᱟ, ᱵᱩᱡᱷᱟᱹᱣ᱾ ᱟᱫᱚᱧ ᱞᱟᱹᱭᱮᱜᱼᱟ, ᱯᱟᱞᱮ ᱟᱢᱮᱢ ᱚᱰᱚᱠ ᱠᱮᱫ ᱛᱮ ᱥᱤᱯᱤ ᱠᱟᱛᱮ ᱫᱟᱠᱟ ᱥᱟᱞᱟᱜ ᱮᱢ ᱡᱚᱢ ᱠᱮᱜᱼᱟ᱾ ᱵᱟᱝᱟ, ᱵᱟᱝᱟ᱾ ᱦᱮᱸ? ᱢᱚᱨᱚᱱ ᱠᱤᱭᱟᱹ ᱠᱟᱠᱲᱟ ᱫᱚ ᱰᱤᱡᱮ, ᱰᱤᱡᱮ, ᱰᱤᱡᱮ᱾ ᱤᱧ ᱦᱚᱸ ᱰᱤᱡᱮ᱾ ᱟᱨ ᱵᱟᱪᱮᱛᱟ, ᱱᱚᱰᱮᱢ ᱢᱚᱨᱚᱱ ᱠᱷᱤᱭᱟᱹ ᱫᱟᱹᱲ ᱟᱹᱜᱩ ᱠᱟᱜ ᱟᱢ, ᱨᱚᱜᱟ ᱨᱟᱯᱟᱜ ᱵᱟᱢ ᱡᱟ ᱢᱟᱢ ᱢᱚᱨᱚᱱᱚᱜ ᱠᱟᱱ ᱫᱚ, ᱱᱚᱰᱮ ᱜᱮ ᱫᱟᱞ ᱫᱟᱞ ᱛᱮ, ᱫᱟᱞ ᱫᱟᱞ ᱛᱮ, ᱫᱟᱞ ᱫᱟᱞ ᱛᱮ ᱟᱹᱜᱩ ᱠᱟᱱᱟ᱾ ᱰᱷᱤᱞᱟᱹᱣ ᱛᱟᱢᱟ, ᱚᱠᱟ ᱞᱮᱠᱟᱢ ᱵᱩᱡᱷᱟᱹᱣ ᱠᱮᱫᱟ, ᱦᱮᱸ? ᱚᱠᱟ ᱞᱮᱠᱟᱢ ᱵᱩᱡᱷᱟᱹᱣ ᱠᱮᱫᱟ? ᱟᱢ ᱫᱟᱫᱟ ᱵᱟᱹᱱᱩᱜ ᱮ ᱛᱮ ᱟᱹᱰᱤ ᱨᱟᱹᱥᱠᱟᱹ ᱡᱚᱝᱟᱜ ᱠᱟᱱᱟ ᱤᱧᱟᱹᱜ ᱚᱲᱟᱜ᱾ ᱚᱠᱟᱛᱮᱢ ᱪᱟᱞᱟᱜ ᱠᱟᱱᱟ? ᱦᱤᱡᱩᱜ ᱢᱮ, ᱦᱤᱡᱩᱜ ᱢᱮ, ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱫᱟᱞ ᱫᱟᱞ ᱛᱮ, ᱫᱟᱞ ᱫᱟᱞ ᱛᱮ ᱚᱵᱚᱥᱛᱟ ᱞᱟᱝ ᱰᱷᱤᱞᱟᱹᱣ ᱛᱟᱢᱟ᱾ ᱵᱟᱢ ᱴᱷᱤᱠᱟᱹ ᱜᱚᱫ ᱠᱟᱱᱟ᱾ ᱚᱠᱟᱛᱮᱢ ᱪᱟᱞᱟᱜ ᱠᱟᱱᱟ? ᱦᱤᱡᱩᱜ ᱢᱮ ᱫᱮᱞᱟ᱾ ᱟᱢ ᱫᱚ ᱵᱟᱞᱟᱝ ᱵᱟᱹᱜᱤᱭᱟᱢᱟ, ᱱᱚᱰᱮ ᱜᱤᱧ ᱜᱚᱡ ᱩᱛᱟᱹᱨ ᱢᱮᱭᱟ, ᱱᱚᱰᱮ᱾